ᱟᱵᱚᱣᱟᱜ ᱫᱚ ᱥᱚᱨᱠᱟᱨ ᱴᱷᱮᱱ ᱱᱳᱴᱤᱥ᱾ ᱜᱚᱢᱠᱮ, ᱤᱠᱟᱹ ᱞᱤᱧ ᱠᱷᱚᱡᱚᱜᱼᱟ, ᱱᱮᱴᱣᱟᱨᱠ ᱯᱨᱚᱵᱞᱮᱢ ᱮᱫᱼᱟ, ᱚᱱᱟ ᱛᱮᱜᱮ ᱟᱹᱰᱤ ᱡᱳᱨ ᱥᱚᱸᱜᱮ ᱥᱚᱸᱜᱮ ᱠᱚᱴᱟᱜ ᱠᱟᱱᱟ᱾ ᱟᱪᱪᱷᱟ, ᱦᱮᱸ, ᱡᱟᱭᱦᱳᱠ, ᱚᱱᱟ ᱫᱚ ᱦᱩᱭ ᱫᱟᱲᱮᱭᱟᱜ ᱜᱮᱭᱟ᱾ ᱛᱚ ᱤᱧᱟᱹᱜ ᱠᱟᱛᱷᱟ ᱫᱚ ᱱᱤᱭᱟᱹ ᱦᱩᱭᱩᱜ ᱠᱟᱱᱟ, ᱢᱟᱱᱮ ᱯᱷᱟᱥᱴ ᱮᱱᱰ ᱞᱟᱥᱴ ᱦᱩᱭ ᱫᱟᱲᱮᱭᱟᱜᱼᱟ ᱱᱚᱣᱟ ᱠᱟᱛᱷᱟ ᱜᱮ, ᱦᱮᱸ? ᱦᱳᱭ, ᱦᱳᱭ᱾ ᱡᱮ ᱟᱵᱚ ᱥᱟᱱᱛᱟᱲ ᱠᱚ ᱦᱚᱸ᱾ ᱡᱩᱫᱤ ᱱᱟᱜᱟᱢ ᱡᱟᱦᱟᱸ ᱛᱟᱦᱮᱸ ᱠᱟᱱᱟ, ᱦᱮᱸ ᱥᱮ? ᱱᱚᱣᱟ ᱡᱩᱫᱤ ᱟᱜᱟᱢ ᱨᱮ, ᱢᱟᱱᱮ, ᱢᱟᱱᱟᱣ ᱵᱟᱛᱟᱣ ᱠᱟᱛᱮ ᱵᱟᱵᱚᱱ ᱪᱟᱞᱟᱜᱼᱟ, ᱦᱳᱭ, ᱦᱳᱭ᱾ ᱱᱟᱜᱟᱢ ᱨᱮᱭᱟᱜ, ᱮᱱᱠᱷᱟᱱ ᱫᱚ ᱤᱧ ᱫᱩᱧ ᱢᱮᱱᱟ, ᱱᱚᱣᱟ ᱟᱵᱚ ᱡᱟᱦᱟᱸ ᱵᱚᱱ ᱞᱟᱹᱲᱦᱟᱹᱭ ᱠᱟᱱᱟ, ᱟᱵᱚ ᱥᱟᱱᱛᱟᱲ ᱥᱟᱱᱛᱟᱲ ᱢᱚᱫᱽᱫᱷᱮ ᱨᱮ, ᱦᱳᱭ, ᱦᱳᱭ᱾ ᱚᱱᱟ ᱫᱚ ᱦᱟᱯᱮᱱ ᱫᱤᱱ ᱟᱵᱚᱨᱮᱱ ᱜᱤᱫᱟᱹᱨ ᱠᱚᱦᱚᱸ ᱱᱚᱣᱟ ᱞᱟᱹᱲᱦᱟᱹᱭ ᱫᱚᱠᱚ ᱡᱟᱹᱨᱤ ᱫᱚᱦᱚ ᱠᱟᱜ ᱜᱮᱭᱟ᱾ ᱦᱳᱭ᱾ ᱟᱫᱚ ᱚᱱᱟᱜᱮ ᱟᱹᱞᱤᱧᱟᱜ ᱢᱮᱱ ᱫᱚ, ᱱᱚᱣᱟ ᱞᱟᱹᱲᱦᱟᱹᱭ, ᱱᱚᱣᱟ ᱟᱵᱚ ᱵᱷᱤᱛᱨᱤ ᱨᱮ ᱛᱩᱯᱩᱫ ᱛᱟᱯᱟᱢ ᱵᱟᱹᱜᱤ ᱢᱩᱪᱟᱹᱫ ᱞᱟᱹᱜᱤᱫ ᱛᱮ, ᱡᱮᱢᱚᱱ ᱟᱵᱚ ᱥᱮᱫᱟᱭ ᱡᱟᱦᱟᱸ ᱞᱮᱠᱟ ᱠᱚ ᱛᱟᱦᱮᱸ ᱞᱮᱱᱟ, ᱛᱤᱥ ᱥᱮᱫᱟᱭ ᱨᱮᱫᱚ ᱦᱟᱸᱜ ᱢᱤᱫ ᱨᱮᱜᱮ ᱠᱚ ᱛᱟᱦᱮᱸ ᱞᱮᱱᱟ᱾ ᱟᱫᱚ ᱵᱟᱹᱭ ᱵᱟᱹᱭ ᱛᱮ ᱚᱠᱟ ᱞᱮᱠᱟ ᱪᱚ ᱦᱟᱸᱜ, ᱚᱠᱚᱭ ᱪᱚ ᱚᱠᱟ ᱞᱮᱠᱟ ᱧᱮᱧᱟᱢ ᱠᱮᱫ ᱛᱮ ᱵᱟᱹᱭ ᱵᱟᱹᱭ ᱛᱮ ᱵᱚᱭᱦᱟ ᱛᱟᱞᱟ ᱨᱮᱦᱚᱸ ᱦᱟᱹᱴᱤᱧ ᱦᱟᱹᱯᱟᱹᱴᱤᱧ ᱵᱷᱤᱱᱟᱹ ᱢᱟ ᱢᱮᱱᱟᱜ ᱟᱠᱟᱫ ᱜᱮᱭᱟ᱾ ᱟᱨ ᱵᱚᱭᱦᱟ ᱵᱚᱭᱦᱟ ᱱᱤᱛᱚᱜ ᱢᱟ ᱵᱟᱵᱚ ᱯᱚᱴᱟᱜ ᱠᱟᱱ ᱜᱮᱭᱟ᱾ ᱟᱫᱚ ᱱᱚᱣᱟ ᱯᱚᱴᱟᱣ ᱪᱤᱠᱟᱹ ᱛᱮᱵᱚ ᱟᱹᱜᱩᱭᱟ ᱟᱵᱚ ᱠᱚ ᱛᱟᱞᱟᱨᱮ, ᱚᱱᱟ ᱜᱮ ᱱᱟᱦᱟᱜ ᱟᱹᱞᱤᱧᱟᱜ ᱩᱭᱦᱟᱹᱨ ᱫᱚ᱾ ᱟᱫᱚ ᱤᱧᱟᱹᱜ ᱩᱭᱦᱟᱹᱨ ᱫᱚ ᱱᱤᱭᱟᱹ ᱦᱩᱭᱩᱜ ᱠᱟᱱᱟ, ᱥᱟᱞᱠᱷᱟᱱ ᱢᱩᱨᱢᱩ ᱫᱚ ᱢᱤᱫᱴᱟᱝ, ᱪᱮᱫ ᱠᱚ ᱞᱟᱹᱭᱟ, ᱤᱭᱟᱹ ᱠᱟᱱᱟᱭ, LLB, ex MP. ᱦᱳᱭ, ᱦᱳᱭ, ᱦᱳᱭ᱾ ᱟᱫᱚ ᱱᱚᱣᱟ ᱨᱮᱱᱟᱜ ᱢᱟᱱᱮ ᱫᱚ ᱱᱟᱜ ᱤᱧ ᱦᱚᱸ ᱩᱱᱟᱹᱜ ᱫᱚ ᱵᱟᱹᱧ ᱵᱟᱲᱟᱭᱟ, ᱢᱮᱱᱠᱷᱟᱱ ᱫᱚ ᱱᱩᱱᱟᱹᱜ ᱴᱩᱠᱩ ᱫᱚᱧ ᱵᱟᱲᱟᱭᱟ, ᱡᱟᱦᱟᱸ ᱫᱚ ᱧᱮᱞ ᱧᱟᱢᱟᱹᱧ, ᱦᱮᱸ ᱥᱮ? ᱦᱚᱸ, ᱦᱚᱸ᱾ ᱥᱮ ᱟᱸᱡᱚᱢ ᱠᱟᱜ ᱟᱹᱧ, ᱚᱱᱟ ᱪᱤᱱᱛᱟᱹ ᱵᱷᱟᱵᱽᱱᱟ ᱫᱟᱲᱮ ᱫᱚ ᱢᱮᱱᱟᱜ ᱛᱤᱧ ᱜᱮᱭᱟ᱾ ᱦᱳᱭ, ᱦᱳᱭ᱾ ᱛᱚ ᱡᱟᱭᱦᱳᱠ, ᱱᱩᱭ ᱚᱱᱟ ᱠᱟᱱᱛᱮ, LLB ex MP ᱠᱟᱱᱛᱮ, ᱱᱤᱛᱚᱜ ᱦᱚᱭᱛᱳ ᱥᱟᱨᱱᱟ ᱫᱷᱚᱨᱚᱢᱮ ᱞᱟᱹᱭᱫᱟ, ᱞᱟᱹᱭᱫᱟᱭ ᱢᱟᱱᱮ ᱪᱮᱫ ᱠᱚ ᱢᱮᱱᱟ, ᱡᱮ ᱤᱧ ᱫᱩᱧ ᱢᱮᱱᱟ ᱦᱟᱸᱜ ᱵᱷᱩᱞ ᱜᱮ ᱞᱟᱹᱭᱫᱟᱭ, ᱢᱮᱱᱠᱷᱟᱱ ᱱᱩᱭ ᱡᱟᱦᱟᱸ ᱚᱱᱟ ᱵᱷᱩᱞ ᱠᱟᱛᱷᱟ ᱴᱟᱜ ᱮ ᱞᱟᱹᱭ ᱨᱟᱠᱟᱵ ᱟᱠᱟᱫᱟ, ᱚᱱᱟ ᱠᱟᱛᱷᱟ ᱨᱩᱣᱟᱹᱲᱚᱜ ᱛᱮ ᱱᱩᱭ ᱵᱟᱭ ᱨᱮᱵᱮᱱᱟ᱾ ᱦᱳᱭ, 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 ᱦᱳᱭ᱾ ᱵᱟᱭ ᱨᱮᱵᱮᱱᱟ᱾ ᱟᱨ ᱱᱤᱛᱚᱜ ᱟᱞᱮ ᱥᱟᱹᱨᱤ ᱫᱷᱚᱨᱚᱢ ᱦᱚᱲ ᱠᱚ, ᱟᱞᱮ ᱦᱚᱸ ᱦᱟᱸᱜ ᱡᱟᱦᱟᱸ ᱞᱮ ᱧᱮᱞ ᱮᱫᱟ ᱱᱟᱜᱟᱢ, ᱡᱮ ᱱᱚᱣᱟ ᱥᱟᱹᱨᱤ ᱫᱷᱚᱨᱚᱢ ᱜᱮ ᱛᱟᱦᱮᱸ ᱠᱟᱱᱟ, ᱚᱱᱟ ᱞᱮᱠᱟᱛᱮ ᱟᱞᱮ ᱫᱚᱞᱮ ᱢᱮᱱᱟ ᱩᱱᱤ ᱢᱮᱱ ᱦᱚᱪᱚᱭ ᱥᱮ, ᱢᱮᱱ ᱫᱟᱲᱮᱭᱟᱜᱼᱟᱭ᱾ ᱦᱳᱭ, ᱦᱳᱭ᱾ ᱵᱷᱳᱴ ᱦᱟᱛᱟᱣ ᱦᱚᱪᱚᱣᱟᱭ᱾ ᱦᱳᱭ, ᱦᱮᱸ᱾ ᱦᱳᱭ, ᱦᱳᱭ᱾ ᱢᱮᱱᱠᱷᱟᱱ ᱟᱵᱚᱣᱟᱜ ᱡᱟᱦᱟᱸ ᱥᱟᱹᱨᱤ ᱠᱟᱱᱟ, ᱱᱚᱣᱟ ᱫᱚ ᱵᱟᱝᱵᱚᱱ ᱵᱟᱹᱜᱤᱭᱟᱜᱼᱟ᱾ ᱟᱨ ᱚᱱᱟ ᱠᱷᱟᱹᱛᱤᱨ ᱜᱮ ᱟᱞᱮ ᱫᱚ ᱱᱚᱣᱟ ᱞᱮ ᱵᱤᱨᱳᱫᱷ ᱮᱫᱟ᱾ ᱟᱨ ᱵᱤᱨᱳᱫᱷ ᱢᱮᱱᱛᱮ ᱫᱚ ᱪᱮᱫ? ᱟᱞᱮ ᱫᱚ ᱦᱮᱸ, ᱵᱤᱨᱳᱫᱷ ᱜᱮ ᱢᱮᱱ ᱜᱟᱱᱚᱜᱼᱟ᱾ ᱛᱚ ᱚᱱᱟ ᱠᱷᱟᱹᱛᱤᱨ ᱜᱮ, ᱟᱨ ᱩᱱᱤ ᱦᱚᱸ ᱵᱟᱭ ᱢᱮᱱᱟ ᱡᱮ ᱤᱧ ᱫᱚ ᱱᱤᱛᱚᱜ ᱥᱟᱨᱱᱟᱧ ᱨᱚᱲ ᱠᱟᱫᱟ, ᱢᱟᱱᱮ ᱥᱟᱨᱱᱟ ᱜᱮ ᱪᱟᱹᱭ, ᱥᱟᱹᱨᱤ ᱥᱮᱫ ᱫᱚ ᱵᱟᱹᱧ ᱨᱩᱣᱟᱹᱲᱟ, ᱵᱟᱠᱷᱟᱡ ᱩᱱᱤ ᱵᱚᱦᱚᱜ ᱛᱩᱸᱵᱩᱜᱚᱜ ᱞᱮᱠᱟᱭ ᱟᱹᱭᱠᱟᱹᱣᱟ, ᱦᱚᱭᱛᱳ ᱚᱱᱟ ᱠᱷᱟᱹᱛᱤᱨ ᱜᱮ ᱟᱫᱚ ᱵᱟᱭ ᱨᱩᱣᱟᱹᱲᱚᱜᱼᱟ᱾ ᱚᱱᱟ ᱞᱮᱠᱟᱛᱤᱧ ᱢᱮᱱᱫᱟ, ᱟᱵᱚ ᱫᱚ ᱢᱤᱫᱚᱜ ᱨᱮᱱᱟᱜ ᱪᱮᱥᱴᱟ ᱨᱮᱦᱚᱸ ᱵᱟᱵᱚᱱ ᱢᱤᱫ ᱫᱟᱲᱮᱭᱟᱜᱼᱟ᱾ ᱦᱳᱭ, ᱦᱳᱭ᱾ ᱟᱫᱚ ᱤᱧᱟᱹᱜ ᱩᱭᱦᱟᱹᱨ ᱢᱟ ᱡᱮᱢᱚᱱ ᱱᱚᱝᱠᱟᱱ ᱩᱭᱦᱟᱹᱨ ᱫᱚ ᱵᱟᱵᱚ ᱫᱚᱦᱚᱭ ᱞᱮᱠᱷᱟᱱ ᱢᱟ ᱴᱷᱤᱠᱚᱜ ᱜᱮᱭᱟ᱾ ᱟᱫᱚ ᱱᱤᱛᱚᱜ ᱵᱚ ᱩᱭᱦᱟᱹᱨᱮᱜᱼᱟ, ᱤᱧ ᱠᱷᱚᱱ ᱚᱠᱚᱭ, ᱤᱧ ᱠᱷᱚᱱ ᱢᱟᱨᱟᱝ ᱚᱠᱚᱭ, ᱚᱱᱟ ᱵᱚ ᱩᱭᱦᱟᱹᱨᱮᱜᱼᱟ᱾ ᱢᱟᱱᱮ ᱡᱟᱦᱟᱸ ᱞᱮᱠᱟ ᱥᱟᱞᱠᱷᱟᱱ ᱢᱩᱨᱢᱩ ᱜᱚᱢᱠᱮ ᱛᱟᱹᱠᱤᱱ ᱱᱟᱦᱟᱜ, ᱡᱟᱦᱟᱸ ᱫᱚ ᱮᱠᱥ ᱮᱢᱯᱤ ᱠᱟᱱ ᱛᱟᱵᱚᱱᱟ ᱠᱤᱱ, ᱩᱱᱠᱤᱱ ᱢᱟᱹᱱ ᱢᱟᱹᱪᱤ ᱨᱮᱠᱤᱱ ᱫᱩᱲᱩᱵ ᱟᱠᱟᱫ ᱛᱮ ᱫᱤᱥᱚᱢ ᱠᱤᱱ ᱥᱟᱥᱚᱱ ᱞᱮᱫ ᱜᱮᱭᱟ, ᱠᱟᱛᱷᱟ ᱢᱟ ᱴᱷᱤᱠ ᱜᱮᱭᱟ᱾ ᱢᱮᱱᱠᱷᱟᱱ ᱩᱱᱤ ᱦᱚᱸ ᱡᱚᱠᱷᱚᱱ ᱥᱟᱨᱱᱟ ᱫᱚ ᱥᱟᱹᱨᱤᱭᱟᱜ ᱫᱚ ᱵᱟᱝ ᱠᱟᱱᱟ, ᱥᱟᱨᱱᱟ ᱫᱚ ᱟᱵᱚᱣᱟᱜ ᱫᱚ ᱵᱟᱝ ᱠᱟᱱᱟ, ᱡᱩᱫᱤ ᱚᱱᱟ ᱦᱤᱡᱩᱜ ᱛᱟᱵᱚᱱᱟ, ᱮᱱᱠᱷᱟᱱ ᱩᱱᱤ ᱦᱚᱸ ᱵᱚᱦᱚᱜ ᱫᱚ ᱛᱤᱨᱩᱵ ᱦᱩᱭᱩᱜ ᱜᱮᱭᱟ᱾ ᱟᱨ ᱟᱯᱮ ᱡᱟᱦᱟᱸ ᱯᱮ ᱢᱮᱱᱮᱫ ᱛᱟᱵᱚᱱᱟ, ᱟᱯᱮ ᱥᱟᱹᱨᱤ ᱥᱟᱹᱨᱤ, ᱡᱩᱫᱤ ᱟᱵᱚ ᱠᱚ ᱛᱟᱞᱟᱨᱮ ᱥᱟᱵ ᱨᱟᱠᱟᱵᱚᱜᱼᱟ, ᱥᱟᱹᱨᱤᱭᱟᱜ ᱫᱚ ᱟᱵᱚ ᱞᱟᱹᱜᱤᱫ ᱫᱷᱚᱨᱚᱢ ᱥᱟᱹᱨᱤ ᱫᱚ ᱵᱟᱝ ᱠᱟᱱᱟ, ᱮᱱᱠᱷᱟᱱ ᱟᱯᱮ ᱦᱚᱸ ᱟᱵᱚᱭᱤᱡ ᱟᱹᱭᱩᱨᱤᱭᱟᱹ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱩᱱᱠᱩ ᱦᱚᱸ ᱦᱟᱨ ᱢᱟᱱᱟᱣ ᱦᱩᱭᱩᱜ ᱛᱟᱵᱚᱱᱟ᱾ ᱢᱮᱱᱠᱷᱟᱱ ᱟᱵᱚ ᱡᱩᱫᱤ ᱢᱤᱫᱴᱷᱮᱱ ᱵᱟᱵᱚ ᱫᱩᱯᱲᱩᱵ ᱢᱤᱫᱚᱜᱼᱟ, ᱥᱳᱥᱟᱞ ᱢᱤᱰᱤᱭᱟ ᱛᱟᱞᱟᱛᱮ ᱱᱚᱣᱟ ᱠᱟᱛᱷᱟ ᱵᱚ ᱨᱟᱯᱟᱪᱟᱜ ᱜᱮᱭᱟ, ᱮᱱᱠᱷᱟᱱ ᱥᱟᱹᱨᱤ ᱤᱫᱤ ᱠᱟᱛᱮ ᱡᱟᱦᱟᱸ ᱛᱤᱱᱟᱹᱜ ᱟᱞᱮ ᱦᱚᱸ ᱱᱚᱛᱮ ᱥᱟᱨᱱᱟ ᱠᱚ ᱱᱟᱦᱟᱜ ᱟᱹᱲᱛᱤ ᱵᱟᱹᱲᱛᱤ ᱪᱮᱫ ᱠᱚᱪᱚ ᱞᱮ ᱢᱮᱱᱟ ᱱᱟᱦᱟᱜ, ᱚᱠᱟ ᱨᱮᱪᱚ ᱪᱮᱫ ᱞᱮ ᱧᱮᱧᱟᱢ ᱠᱮᱫ, ᱚᱠᱟ ᱨᱮᱪᱚ ᱞᱮ ᱟᱸᱡᱚᱢ ᱠᱮᱫ, ᱥᱟᱹᱨᱤ ᱦᱚᱲ ᱫᱚᱠᱚ ᱦᱟᱱᱠᱟᱱ ᱜᱮᱭᱟ, ᱱᱷᱟᱝᱠᱟᱱ ᱜᱮᱭᱟ ᱠᱚ, ᱚᱱᱟ ᱤᱫᱤ ᱠᱟᱛᱮ ᱛᱟᱵᱚᱱ ᱫᱤᱱ ᱜᱮ ᱨᱚᱯᱚᱲ ᱨᱟᱯᱟᱪᱟᱜ᱾ ᱮᱱᱠᱷᱟᱱ ᱟᱯᱮ ᱦᱚᱸ ᱚᱱᱠᱟ ᱜᱮ ᱥᱟᱨᱱᱟ ᱤᱫᱤ ᱠᱟᱛᱮ, ᱥᱟᱞᱠᱷᱟᱱ ᱢᱩᱨᱢᱩ ᱜᱚᱢᱠᱮ ᱛᱟᱹᱠᱤᱱ ᱢᱟ ᱡᱟᱦᱟᱸ ᱛᱤᱱᱟᱹᱜ ᱢᱟᱹᱡᱷᱤ ᱛᱷᱟᱱ ᱟᱨ ᱡᱟᱦᱮᱨ ᱛᱷᱟᱱ ᱨᱮ ᱵᱚᱸᱜᱟ ᱵᱩᱨᱩ ᱠᱟᱛᱷᱟ ᱠᱚ ᱢᱟᱠᱤᱱ ᱚᱠᱟ ᱡᱚᱦᱚᱜ ᱪᱚᱠᱤᱱ ᱢᱮᱱ ᱜᱚᱫ ᱜᱮᱭᱟ, ᱢᱮᱱᱠᱷᱟᱱ ᱚᱱᱟ ᱠᱚᱨᱮ ᱫᱚ ᱟᱹᱞᱤᱧ ᱫᱚ ᱵᱟᱹᱞᱤᱧ ᱥᱟᱨᱦᱟᱣᱟ, ᱵᱟᱹᱞᱤᱧ ᱥᱟᱯᱳᱨᱴᱟ᱾ ᱢᱮᱱᱠᱷᱟᱱ ᱥᱟᱞᱠᱷᱟᱱ ᱢᱩᱨᱢᱩ ᱤᱫᱤ ᱠᱟᱛᱮ, ᱵᱟᱠᱷᱟᱱ ᱥᱟᱨᱱᱟ ᱤᱫᱤ ᱠᱟᱛᱮ ᱟᱯᱮ ᱦᱚᱸ ᱦᱟᱸᱜ ᱪᱮᱫ ᱠᱚᱪᱚ ᱯᱮ ᱧᱮᱧᱟᱢ ᱜᱮᱭᱟ, ᱦᱟᱱᱠᱟᱱ ᱜᱮᱭᱟ, ᱱᱷᱟᱝᱠᱟᱱ ᱜᱮᱭᱟ, ᱥᱟᱨᱱᱟ ᱦᱚᱲ ᱫᱚᱠᱚ ᱱᱚᱝᱠᱟ ᱟᱠᱟᱫ ᱠᱚᱣᱟ, ᱱᱷᱟᱝᱠᱟ ᱟᱠᱟᱫ ᱠᱚᱣᱟ, ᱚᱠᱟᱨᱮ ᱨᱤᱡᱮᱠᱴ ᱟᱠᱟᱱᱟ, ᱮᱢᱟᱱ ᱛᱮᱢᱟᱱ ᱟᱹᱰᱤ ᱞᱮᱠᱟᱱ ᱟᱵᱚ ᱟᱵᱚ ᱛᱟᱞᱟᱨᱮ ᱦᱟᱸᱜ ᱠᱟᱛᱷᱟ ᱫᱚ ᱨᱟᱯᱟᱪᱟᱜ ᱟᱨ ᱢᱮᱯᱮᱱ ᱦᱩᱭᱩᱜ ᱜᱮᱭᱟ᱾ ᱟᱫᱚ ᱟᱹᱞᱤᱧᱟᱜ ᱢᱮᱱ ᱫᱚ ᱱᱚᱣᱟ ᱜᱮ, ᱦᱳᱭ, ᱦᱳᱭ, ᱟᱹᱞᱤᱧᱟᱜ ᱢᱮᱱ ᱫᱚ ᱱᱚᱣᱟ ᱜᱮ, ᱟᱹᱵᱤᱱ ᱵᱤᱱ ᱢᱟᱨᱟᱝ ᱟᱠᱟᱱ ᱨᱮᱦᱚᱸ, ᱟᱹᱞᱤᱧ ᱞᱤᱧ ᱢᱟᱨᱟᱝ ᱟᱠᱟᱱ ᱨᱮᱦᱚᱸ, ᱟᱞᱟᱝᱟᱜ ᱛᱟᱞᱟᱨᱮ ᱢᱟᱨᱟᱝ ᱨᱮᱱᱟᱜ ᱢᱤᱫᱴᱟᱝ ᱩᱥᱩᱞ ᱵᱟᱞᱟᱝ ᱫᱚᱦᱚᱭ ᱛᱮ, ᱡᱮᱢᱚᱱ ᱤᱧᱟᱹᱜ ᱡᱩᱫᱤ ᱵᱷᱩᱞ ᱠᱟᱱᱟ, ᱮᱱᱠᱷᱟᱱ ᱟᱢ ᱦᱚᱸ, ᱟᱢ ᱡᱩᱫᱤᱢ ᱦᱩᱰᱤᱧ ᱦᱚᱲ ᱠᱟᱱᱟ, ᱟᱢ ᱥᱟᱢᱟᱝ ᱨᱮᱦᱚᱸ ᱛᱤᱨᱩᱵᱚᱜ ᱦᱩᱭᱩᱜᱼᱟ᱾ ᱡᱩᱫᱤ ᱟᱢᱜᱮᱢ ᱦᱩᱰᱤᱧᱟ, ᱤᱧᱤᱧ ᱢᱟᱨᱟᱝᱟ, ᱮᱱᱠᱷᱟᱱ ᱤᱧ ᱥᱟᱢᱟᱝ ᱨᱮᱦᱚᱸ ᱛᱤᱨᱩᱵᱚᱜ ᱦᱩᱭᱩᱜᱼᱟ, ᱪᱟᱦᱮ ᱟᱢᱮᱢ ᱢᱟᱨᱟᱝᱚᱜ ᱨᱮᱦᱚᱸ ᱤᱧ ᱥᱟᱢᱟᱝ ᱨᱮ ᱛᱤᱨᱩᱵᱚᱜ ᱦᱩᱭᱩᱜᱼᱟ᱾ ᱟᱫᱚ ᱚᱱᱟᱜᱮ ᱤᱧ ᱫᱚᱧ ᱢᱮᱱᱮᱫᱼᱟ, ᱟᱵᱚ ᱛᱟᱞᱟᱨᱮ ᱥᱚᱢᱡᱷᱟᱛᱟ ᱟᱹᱜᱩ᱾ ᱥᱚᱢᱡᱷᱚᱛᱟ ᱫᱚ ᱧᱮᱞ ᱢᱮ, ᱟᱢ ᱦᱚᱸᱧ ᱞᱟᱹᱭᱟᱢ ᱠᱟᱱᱟ, ᱦᱮᱸ ᱥᱮ? ᱦᱳᱭ, ᱦᱳᱭ᱾ ᱵᱮᱯᱟᱨ ᱦᱩᱭᱩᱜ ᱠᱟᱱᱟ, ᱱᱚᱣᱟ ᱫᱚ ᱤᱧ ᱪᱤᱱᱛᱟᱹ ᱵᱷᱟᱵᱽᱱᱟᱭ ᱜᱮᱭᱟ ᱯᱨᱟᱭ ᱜᱮ, ᱤᱧ ᱡᱚᱠᱷᱚᱱ ᱥᱳᱥᱟᱞ ᱢᱤᱰᱤᱭᱟ ᱨᱮ ᱱᱚᱝᱠᱟᱱᱟᱜ ᱠᱟᱛᱷᱟᱧ ᱨᱚᱲ ᱫᱟᱲᱮᱭᱟᱜᱼᱟ, ᱤᱧ ᱦᱳᱭ᱾ ᱩᱱᱟᱹᱜ ᱵᱟᱹᱧ ᱨᱚᱲ ᱜᱮᱭᱟ, ᱦᱮᱸ ᱥᱮ? ᱛᱚ ᱠᱟᱛᱷᱟ ᱫᱚ ᱦᱩᱭᱩᱜ ᱠᱟᱱᱟ, ᱱᱚᱣᱟ ᱡᱩᱫᱤ ᱜᱚᱴᱟᱭᱟ, ᱦᱳᱭ, ᱛᱟᱦᱚᱞᱮ ᱢᱤᱫ ᱛᱮ ᱟᱞᱟᱝ ᱞᱟᱝ ᱫᱩᱲᱩᱵ ᱞᱮᱱᱠᱷᱟᱱ ᱫᱚ ᱵᱟᱭ ᱦᱩᱭᱩᱜᱼᱟ ᱚᱱᱟ ᱫᱚ᱾ ᱵᱟᱝᱜᱮ, ᱵᱟᱝᱟ, ᱚᱱᱟ ᱫᱚ ᱵᱟᱝᱟ᱾ ᱟᱞᱟᱝ ᱫᱚᱞᱟᱝ ᱜᱟᱞᱢᱟᱨᱟᱣ ᱠᱟᱱᱟ, ᱟᱞᱟᱝ ᱞᱟᱝ ᱢᱤᱫ ᱮᱱᱠᱷᱟᱱ ᱟᱢᱟᱜ ᱚᱲᱟᱜ ᱨᱮ ᱡᱤᱞ ᱫᱟᱠᱟᱧ ᱡᱚᱢᱟ, ᱤᱧᱟᱹᱜ ᱚᱲᱟᱜ ᱨᱮ ᱡᱤᱞ ᱫᱟᱠᱟᱢ ᱡᱚᱢᱟ, ᱮᱱᱠᱷᱟᱱ ᱟᱞᱟᱝ ᱫᱷᱚᱨᱚᱢ ᱛᱟᱞᱟᱝ ᱵᱚᱫᱚᱞ ᱜᱚᱫ ᱱᱟ ᱪᱮ ᱥᱚᱢᱟᱱ ᱜᱚᱫ ᱱᱟᱞᱟᱝ, ᱚᱱᱠᱟᱱ ᱠᱟᱛᱷᱟ ᱵᱟᱝᱟ᱾ ᱟᱵᱚ ᱫᱤᱥᱚᱢ ᱨᱮ ᱟᱵᱚ ᱡᱟᱦᱟᱸ ᱛᱤᱱᱟᱹᱜ ᱡᱟᱦᱮᱨ ᱵᱚᱸᱜᱟ ᱦᱚᱲ ᱢᱤᱫ ᱦᱩᱭᱩᱜ ᱛᱟᱵᱚᱱᱟ, ᱛᱚᱵᱮ ᱮᱱᱟ ᱱᱟᱦᱟᱜ ᱢᱤᱫ ᱫᱚ ᱱᱟᱦᱟᱜ᱾ ᱦᱳᱭ, ᱛᱚ ᱤᱱᱟᱹ ᱠᱟᱛᱷᱟ ᱜᱮ᱾ ᱛᱚ ᱵᱮᱯᱟᱨ ᱦᱩᱭᱩᱜ ᱠᱟᱱᱟ, ᱱᱚᱜᱼᱚᱭ ᱡᱮᱢᱚᱱ ᱥᱟᱹᱨᱤ ᱟᱨ ᱥᱟᱨᱱᱟ, ᱱᱩᱠᱤᱱ ᱢᱤᱫ ᱛᱮ ᱫᱩᱲᱩᱵ ᱦᱩᱭᱩᱜ ᱛᱟᱹᱠᱤᱱᱟ, ᱡᱟᱦᱟᱸᱭ ᱫᱚ ᱪᱮᱛᱟᱱ ᱩᱥᱩᱞ ᱯᱤᱸᱰᱟᱹ ᱨᱮ ᱠᱟᱛᱷᱟ ᱠᱤᱱ ᱨᱚᱲ ᱵᱟᱲᱟᱭᱮᱫᱼᱟ, ᱦᱮᱸ ᱥᱮ? ᱦᱳᱭ, ᱦᱳᱭ᱾ ᱩᱱᱠᱤᱱ ᱢᱤᱫ ᱛᱮ ᱫᱩᱲᱩᱵ ᱠᱟᱛᱮ, ᱮᱨᱯᱚᱨ ᱢᱟᱱᱮ ᱱᱟᱜᱟᱢ ᱨᱮᱭᱟᱜ ᱠᱟᱛᱷᱟ ᱨᱚᱲ ᱠᱟᱛᱮ ᱥᱮ ᱡᱟᱦᱟᱸ ᱞᱮᱠᱟ ᱠᱟᱛᱮ ᱜᱮ, ᱢᱟᱱᱮ ᱢᱤᱫᱚᱜ ᱨᱮᱱᱟᱜ ᱪᱮᱥᱴᱟ᱾ ᱦᱳᱭ, ᱦᱳᱭ᱾ ᱟᱨ ᱱᱟᱜᱟᱢ ᱨᱮᱱᱟᱜ ᱜᱮᱛᱚ ᱨᱚᱲ ᱦᱩᱭᱩᱜᱼᱟ, ᱡᱟᱦᱟᱱᱟᱜ ᱫᱚ ᱪᱮᱫ ᱮᱢ ᱨᱚᱲᱟ? ᱦᱳᱭ, ᱦᱳᱭ᱾ ᱚᱱᱟ ᱜᱮᱛᱚ, ᱟᱵᱚ ᱪᱮᱫ ᱞᱮᱠᱟ ᱵᱚᱱ ᱛᱟᱦᱮᱸ ᱠᱟᱱᱟ, ᱪᱮᱫ ᱤᱭᱟᱹ ᱨᱮᱵᱚᱱ ᱛᱟᱦᱮᱸ ᱠᱟᱱᱟ, ᱱᱚᱣᱟ ᱠᱚ ᱨᱚᱲ ᱨᱚᱯᱚᱲ ᱠᱟᱛᱮ ᱢᱤᱫ ᱴᱷᱮᱱ ᱛᱟᱦᱮᱸ ᱠᱟᱛᱮ ᱟᱨᱟᱢ ᱥᱮ ᱡᱟᱦᱟᱸ ᱞᱮᱠᱟ ᱞᱟᱦᱟ ᱵᱚᱱ ᱛᱟᱦᱮᱸ ᱠᱟᱱᱟ, ᱤᱱᱠᱟᱹ ᱜᱮᱵᱚᱱ ᱛᱟᱦᱮᱱᱟ, ᱚᱱᱟ ᱜᱮᱛᱚ ᱢᱚᱡᱽ ᱫᱚ᱾ ᱦᱳᱭ, ᱦᱳᱭ, ᱚᱱᱟᱜᱮ ᱢᱚᱡᱽ ᱫᱚ᱾ ᱛᱚᱵᱮ ᱛᱚ ᱟᱨ ᱠᱳᱱᱳ ᱵᱮᱥ ᱵᱩᱡᱷᱟᱹᱜ ᱠᱟᱱᱟ ᱱᱤᱛᱚᱜ ᱡᱮᱢᱚᱱ ᱤᱧ ᱦᱚᱸ ᱥᱳᱥᱟᱞ ᱢᱤᱰᱤᱭᱟ ᱨᱮ ᱱᱚᱝᱠᱟᱧ ᱨᱚᱲ ᱵᱟᱲᱟᱭᱮᱫᱟ᱾ ᱦᱳᱭ, ᱦᱳᱭ᱾ ᱤᱧ ᱦᱚᱸ ᱦᱚᱲ ᱠᱚ ᱩᱨᱩᱢᱤᱧ ᱠᱟᱱ ᱜᱮᱭᱟ, ᱥᱟᱱᱟᱢ ᱫᱚ ᱵᱟᱝ ᱨᱮᱦᱚᱸ, ᱦᱳᱭ, ᱦᱳᱭ᱾ ᱠᱚᱢ ᱢᱚᱫᱽᱫᱷᱮ ᱨᱮᱦᱚᱸ᱾ ᱩᱱᱠᱩ ᱤᱭᱟᱹ ᱠᱚ ᱡᱟᱦᱟᱸᱭ ᱥᱟᱨᱱᱟ ᱠᱚ ᱢᱟᱱᱟᱣᱮᱫᱟ, ᱦᱳᱭ, ᱦᱳᱭ᱾ ᱟᱡᱚᱫᱤᱭᱟᱹ ᱵᱩᱨᱩ ᱪᱚᱴ ᱨᱮᱜᱮ, ᱟᱞᱮ ᱱᱚᱰᱮ ᱜᱮ, ᱦᱳᱭ, ᱦᱳᱭ᱾ ᱥᱟᱨᱱᱟ ᱠᱚ ᱢᱟᱱᱟᱣᱮᱫᱟ, ᱩᱱᱠᱩ ᱠᱚ ᱤᱧ ᱥᱟᱶ ᱜᱟᱛᱮ ᱠᱚ ᱛᱟᱦᱮᱸ ᱠᱟᱱᱟ, ᱮᱱᱠᱷᱟᱱ ᱟᱨ ᱤᱧ ᱥᱟᱶ ᱵᱟᱠᱚ ᱨᱚᱲᱟ᱾ ᱚᱱᱠᱟ ᱫᱚ ᱛᱟᱦᱮᱱ ᱜᱮᱭᱟ᱾ ᱪᱮᱫ ᱟᱵᱚ ᱛᱟᱞᱟᱨᱮ ᱮᱯᱮᱨᱦᱮᱸᱰᱮ ᱛᱟᱦᱮᱱ ᱠᱷᱟᱱ ᱫᱚ ᱱᱤᱡᱮᱨᱤᱡ ᱮᱨᱟ ᱥᱟᱞᱟᱜ ᱦᱚᱸ ᱡᱩᱫᱤ ᱡᱟᱦᱟᱱᱟᱜ ᱮᱢ ᱠᱷᱮᱨᱮ ᱯᱮᱴᱮ ᱮᱱᱠᱷᱟᱱ ᱩᱱᱤ ᱥᱟᱞᱟᱜ ᱦᱚᱸ ᱵᱟᱢ ᱨᱚᱲ ᱜᱮᱭᱟ ᱨᱚᱲ ᱢᱟ ᱱᱟᱦᱟᱜ᱾ ᱱᱚᱜᱼᱚᱭ ᱡᱮ, ᱦᱮᱸ, ᱛᱚ ᱱᱚᱜᱼᱚᱭ ᱡᱮᱢᱚᱱ ᱟᱵᱚ ᱡᱟᱦᱟᱸᱭ ᱜᱟᱛᱮ ᱵᱚᱱ ᱛᱟᱦᱮᱸ ᱠᱟᱱᱟ, ᱯᱮᱲᱟ ᱵᱚᱱ ᱛᱟᱦᱮᱸ ᱠᱟᱱᱟ, ᱥᱟᱹᱨᱤ ᱟᱨ ᱥᱟᱨᱱᱟ ᱠᱷᱟᱹᱛᱤᱨ ᱛᱮ ᱥᱟᱱᱟᱢ ᱜᱮᱵᱚᱱ ᱢᱟᱱᱮ ᱵᱟᱹᱲᱤᱡ ᱪᱟᱵᱟᱜ ᱠᱟᱱᱟ᱾ ᱦᱳᱭ, ᱦᱳᱭ᱾ ᱛᱚ ᱚᱱᱟ ᱞᱮᱠᱟᱛᱮ ᱱᱚᱣᱟ ᱫᱚ ᱴᱷᱤᱠ ᱫᱚ ᱵᱟᱝ ᱦᱩᱭᱩᱜ ᱠᱟᱱᱟ᱾ ᱦᱳᱭ, ᱦᱳᱭ᱾ ᱫᱤᱭᱮ ᱱᱚᱣᱟ ᱫᱚ ᱟᱵᱚᱣᱟᱜ ᱦᱟᱛ ᱨᱮᱫᱚ ᱵᱟᱹᱱᱩᱜᱼᱟ᱾ ᱟᱵᱚ ᱫᱚ ᱪᱤᱞᱤ ᱦᱚᱸ ᱵᱟᱝ ᱠᱟᱱᱟ ᱵᱚᱱ᱾ ᱟᱵᱚ ᱫᱚ ᱠᱷᱟᱹᱞᱤ ᱟᱵᱚᱣᱟᱜ ᱢᱟᱱᱮ ᱢᱚᱱᱮ ᱨᱮᱱᱟᱜ ᱡᱟᱦᱟᱸ ᱢᱚᱛᱟᱢᱚᱛ ᱥᱮ ᱡᱟᱦᱟᱸ ᱟᱢᱮᱢ ᱧᱮᱞ ᱠᱟᱛᱮ ᱵᱷᱩᱞ ᱠᱚᱢ ᱧᱮᱞ ᱧᱟᱢ ᱮᱫᱟ, ᱚᱱᱟ ᱠᱚᱜᱮ ᱟᱵᱚ ᱫᱚᱵᱚᱱ ᱨᱚᱲ ᱵᱟᱲᱟᱭᱮᱫᱟ᱾ ᱦᱳᱭ, ᱢᱮᱱᱠᱷᱟᱱ ᱦᱳᱭ᱾ ᱟᱥᱚᱞ ᱫᱚ ᱩᱱᱠᱩᱣᱟᱜ ᱦᱟᱛ ᱨᱮ ᱢᱮᱱᱟᱜᱼᱟ ᱛᱚ ᱱᱚᱣᱟ ᱫᱚ ᱵᱮᱥ ᱟᱨ ᱵᱟᱹᱲᱤᱡ ᱞᱟᱹᱜᱤᱫ ᱫᱚ᱾ ᱟᱨ ᱩᱱᱠᱩ ᱵᱩᱡᱷᱟᱹᱣ ᱞᱟᱜᱟᱣ ᱠᱚᱣᱟ ᱱᱚᱣᱟ ᱫᱚ᱾ ᱦᱳᱭ, ᱦᱳᱭ᱾ ᱡᱮ ᱟᱢ ᱢᱟᱨᱟᱝ ᱯᱤᱸᱰᱟᱹ ᱨᱮᱢ ᱫᱩᱲᱩᱵ ᱠᱚᱜᱼᱟ, ᱩᱥᱩᱞ ᱯᱤᱸᱰᱟᱹ ᱨᱮ, ᱟᱢ ᱡᱟᱦᱟᱸᱢ ᱜᱚᱴᱟ ᱜᱚᱫ ᱠᱟᱜᱼᱟ, ᱚᱱᱟ ᱜᱮ ᱢᱟᱱᱟᱣ ᱦᱩᱭᱩᱜᱼᱟ, ᱚᱱᱠᱟ ᱦᱚᱸᱛᱚ ᱵᱟᱝ ᱠᱟᱱᱟ ᱥᱮ᱾ ᱦᱳᱭ, ᱦᱳᱭ᱾ ᱪᱤᱱᱛᱟᱹ ᱵᱷᱟᱵᱽᱱᱟ ᱫᱚ ᱟᱞᱮ ᱱᱩᱱᱟᱹᱜ ᱜᱟᱱ ᱦᱚᱲ ᱢᱮᱱᱟᱜ ᱞᱮᱭᱟ, ᱟᱞᱮ ᱪᱮᱛᱟᱱ ᱨᱮᱦᱚᱸ ᱢᱮᱱᱟᱜ ᱜᱮᱭᱟ᱾ ᱟᱫᱚ ᱤᱧᱟᱹᱜ ᱠᱟᱛᱷᱟ ᱫᱚ ᱤᱱᱟᱹ ᱜᱮ᱾ ᱟᱪᱪᱷᱟ, ᱟᱪᱪᱷᱟ᱾ ᱦᱳᱭ, ᱴᱷᱤᱠ ᱜᱮᱭᱟ᱾ ᱟᱫᱚ ᱜᱟᱞᱢᱟᱨᱟᱣ ᱨᱮᱱᱟᱜ ᱚᱠᱛᱚ ᱵᱤᱱ ᱮᱢ ᱠᱮᱜᱼᱟ, ᱱᱚᱣᱟ ᱜᱮ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱟᱹᱵᱤᱱ ᱥᱮᱫ ᱠᱷᱚᱱ ᱦᱚᱸ ᱡᱩᱫᱤ ᱵᱤᱱ ᱨᱤᱠᱟᱹ ᱫᱟᱲᱮᱭᱟᱜᱼᱟ, ᱪᱮᱥᱴᱟ ᱫᱟᱲᱮᱭᱟᱜᱼᱟ ᱵᱤᱱ, ᱟᱹᱵᱤᱱᱟᱜ ᱩᱭᱦᱟᱹᱨ ᱵᱤᱱ ᱟᱛᱨᱮ ᱫᱟᱲᱮᱭᱟᱜᱼᱟ ᱡᱮ ᱢᱟ ᱚᱠᱟ ᱞᱮᱠᱟᱨᱮ ᱟᱵᱚᱨᱮᱱ ᱥᱟᱹᱨᱤ ᱨᱮᱱ, ᱟᱵᱚᱨᱮᱱ ᱡᱟᱦᱟᱸ ᱛᱤᱱᱟᱹᱜ ᱟᱹᱭᱩᱨᱤᱭᱟᱹ ᱠᱚ, ᱱᱚᱝᱠᱟ ᱞᱮᱠᱷᱟᱱ ᱵᱚ ᱜᱟᱱᱚᱜᱼᱟ ᱪᱮ ᱵᱟᱝᱟ? ᱟᱨ ᱟᱵᱚ ᱦᱚᱸ ᱱᱚᱛᱮ, ᱤᱧ ᱦᱚᱸ ᱥᱟᱨᱱᱟ ᱥᱮᱫ ᱠᱷᱚᱱ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚᱣᱟ, ᱟᱫᱚ ᱢᱤᱫᱚᱜ ᱨᱮᱱᱟᱜ ᱢᱤᱫᱴᱟᱝ ᱟᱸᱥ ᱵᱚ ᱟᱛᱨᱮ ᱞᱮᱠᱷᱟᱱ ᱯᱟᱪᱮᱫ ᱟᱵᱚᱣᱟᱜ ᱟᱲᱟᱝ ᱢᱟ ᱡᱟᱦᱟᱸ ᱞᱮᱠᱟ ᱥᱳᱥᱟᱞ ᱢᱤᱰᱤᱭᱟ ᱛᱟᱞᱟᱨᱮ ᱯᱟᱥᱱᱟᱜ ᱠᱟᱱᱟ, ᱵᱟᱠᱷᱟᱱ ᱯᱷᱮᱥᱵᱩᱠ ᱯᱮᱡᱽ ᱨᱮ ᱡᱟᱦᱟᱸ ᱵᱚ ᱥᱚᱫᱚᱨᱮᱫ, ᱡᱚᱛᱚ ᱦᱚᱲ ᱠᱚ ᱧᱮᱞ ᱡᱚᱝ ᱠᱟᱱᱟ᱾ ᱟᱫᱚ ᱱᱚᱣᱟ ᱠᱚ ᱯᱟᱪᱮᱫ ᱟᱵᱚᱣᱟᱜ ᱟᱲᱟᱝ ᱟᱸᱡᱚᱢ ᱠᱟᱛᱮ, ᱟᱵᱚᱣᱟᱜ ᱯᱷᱮᱥᱵᱩᱠ ᱯᱮᱡᱽ ᱨᱮ ᱧᱮᱞ ᱵᱟᱲᱟ ᱠᱟᱛᱮ ᱡᱩᱫᱤ ᱟᱠᱚᱣᱟᱜ ᱩᱭᱦᱟᱹᱨ ᱦᱚᱸ ᱟᱹᱨᱩᱜᱼᱟ ᱟᱨ ᱢᱤᱫᱚᱜ ᱨᱮᱱᱟᱜ ᱵᱚ ᱨᱤᱠᱟᱹᱭᱟ, ᱮᱱᱠᱷᱟᱱ ᱚᱱᱟᱜᱮ ᱟᱹᱰᱤ ᱢᱟᱨᱟᱝ ᱵᱷᱟᱹᱜᱤ ᱠᱟᱛᱷᱟ᱾ ᱟᱨ ᱵᱟᱠᱷᱟᱱ ᱱᱚᱝᱠᱟ ᱛᱩᱯᱩᱫ ᱛᱟᱯᱟᱢ ᱫᱤᱱ ᱜᱮ ᱡᱩᱫᱤ ᱪᱟᱞᱟᱜ ᱛᱟᱵᱚᱱᱟ, ᱮᱱᱠᱷᱟᱱ ᱟᱵᱚ ᱫᱚ ᱢᱩᱪᱟᱹᱫᱚᱜ ᱦᱚᱨ ᱰᱟᱦᱟᱨ ᱨᱮᱜᱮ ᱦᱟᱸᱜ ᱢᱮᱱᱟᱜ ᱟᱠᱟᱫ ᱵᱚᱱᱟ᱾ ᱱᱚᱣᱟ ᱫᱚ ᱟᱹᱞᱤᱧᱟᱜ ᱩᱭᱦᱟᱹᱨ᱾ ᱚᱱᱟ ᱜᱮᱛᱚ ᱧᱮᱞᱚᱜ ᱠᱟᱱᱟ, ᱚᱱᱟ ᱜᱮᱛᱚ ᱢᱤᱫ ᱜᱷᱟᱹᱲᱤᱡ ᱞᱟᱦᱟ ᱞᱟᱹᱭᱟᱫ ᱵᱮᱱᱟ ᱡᱮ ᱦᱳᱭ, ᱦᱳᱭ᱾ ᱱᱚᱝᱠᱟ ᱵᱮᱯᱟᱨ ᱱᱚᱣᱟ᱾ ᱴᱷᱤᱠ ᱜᱮᱭᱟ ᱜᱚᱝᱠᱮ, ᱟᱹᱰᱤ ᱚᱠᱛᱚ ᱵᱤᱱ ᱮᱢ ᱠᱮᱜᱼᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱢᱟ ᱤᱱᱠᱟᱹ ᱫᱷᱟᱨᱟ ᱜᱮ ᱛᱚᱵᱮ, ᱚᱱᱠᱟ ᱜᱮ ᱚᱠᱛᱚ ᱠᱚ ᱟᱨ ᱵᱟᱠᱷᱟᱱ ᱩᱭᱦᱟᱹᱨ ᱠᱚ ᱡᱟᱦᱟᱱᱟᱜ ᱡᱩᱫᱤ ᱵᱟᱝ ᱥᱮᱴᱮᱨᱚᱜ ᱛᱟᱵᱚᱱᱟ, ᱚᱱᱠᱟ ᱜᱮ ᱠᱩᱯᱩᱞᱤ ᱛᱚᱯᱚᱞᱚᱥ ᱟᱵᱚ, ᱜᱟᱯᱟᱞ ᱢᱟᱨᱟᱣ ᱟᱵᱚ᱾ ᱴᱷᱤᱠ ᱜᱮᱭᱟ, ᱴᱷᱤᱠ ᱜᱮᱭᱟ, ᱫᱚᱨᱠᱟᱨ ᱛᱟᱦᱮᱸ ᱞᱮᱱᱠᱷᱟᱱ ᱯᱷᱳᱱ ᱫᱟᱲᱮᱭᱟᱜ ᱟᱢ, ᱴᱷᱤᱠ ᱜᱮᱭᱟ? ᱦᱚᱸ, ᱴᱷᱤᱠ, ᱦᱮᱸ, ᱦᱮᱸ, ᱦᱮᱸ᱾ ᱢᱟᱱᱮ ᱡᱷᱤᱡ ᱜᱮ ᱛᱟᱦᱮᱱᱟ ᱤᱧᱟᱹᱜ ᱢᱳᱵᱟᱭᱤᱞ ᱱᱮᱴᱣᱟᱨᱠ ᱫᱚ ᱟᱢ᱾ ᱦᱳᱭ, ᱦᱳᱭ, ᱦᱳᱭ᱾ ᱴᱷᱤᱠ ᱜᱮᱭᱟ, ᱢᱟ ᱡᱚᱦᱟᱨ ᱜᱮ᱾ ᱦᱮᱸ, ᱡᱚᱦᱟᱨ ᱜᱮ᱾